ᱱᱤᱛᱚᱜ 6ᱴᱟ ᱵᱟᱡᱟᱜ ᱠᱟᱱᱟ, ᱵᱮᱲᱟᱭ ᱦᱟᱹᱥᱩᱨ ᱜᱚᱫᱚᱜ ᱠᱟᱱᱟ᱾ ᱛᱤᱱᱟᱹᱜ ᱢᱚᱡᱽ ᱧᱮᱞᱚᱜ ᱠᱟᱱᱟ ᱱᱚᱰᱮᱱᱟᱜ ᱫᱨᱤᱥᱥᱚ᱾ ᱤᱧ ᱥᱩᱢᱚᱛᱤ ᱦᱟᱸᱥᱫᱟ, ᱛᱮᱦᱮᱧ ᱦᱚᱸ ᱢᱤᱫᱴᱟᱝ ᱱᱟᱣᱟ ᱵᱞᱚᱜ ᱟᱹᱜᱩ ᱠᱟᱛᱮ ᱟᱯᱮ ᱠᱚ ᱛᱟᱞᱟᱨᱤᱧ ᱦᱮᱡ ᱥᱮᱴᱮᱨ ᱟᱠᱟᱱᱟ᱾ ᱟᱨ ᱢᱟᱨᱟᱝ ᱠᱚᱫᱚ ᱤᱧᱟᱹᱜ ᱞᱟᱥᱟᱲᱦᱮᱫ ᱡᱚᱦᱟᱨ ᱟᱨ ᱦᱩᱰᱤᱧ ᱠᱚᱫᱚ ᱤᱧᱟᱹᱜ ᱥᱚᱱᱚᱛ ᱫᱩᱞᱟᱹᱲ᱾ ᱟᱨ ᱵᱷᱤᱰᱤᱭᱳ ᱱᱟᱦᱟᱜ ᱪᱮᱫ ᱞᱮᱠᱟ ᱯᱮ ᱧᱮᱞ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱠᱩᱥᱤᱭᱟᱜ ᱨᱮᱦᱚᱸ ᱯᱮ, ᱵᱟᱯᱮ ᱠᱩᱥᱤᱭᱟᱜ ᱨᱮᱦᱚᱸ ᱠᱚᱢᱮᱱᱴ ᱛᱟᱵᱚᱱ ᱯᱮ᱾ ᱟᱨ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱤᱧᱟᱹᱜ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ᱾ ᱪᱚᱞᱚ ᱮᱱᱠᱷᱟᱱ ᱱᱤᱛᱚᱜ ᱫᱚ ᱚᱱᱟ ᱵᱷᱤᱰᱤᱭᱳ ᱜᱮ ᱠᱟᱹᱴᱤᱡ ᱵᱚ ᱧᱮᱞ ᱜᱚᱫ ᱞᱮᱜᱮ᱾ ᱵᱷᱤᱰᱤᱭᱳᱧ ᱟᱹᱜᱩ ᱟᱠᱟᱫᱟ᱾ ᱦᱚᱸᱜᱼᱚᱭ ᱵᱚ ᱧᱮᱞ ᱧᱟᱢᱮᱜᱼᱟ, ᱱᱚᱣᱟ ᱫᱚ ᱦᱚᱞᱟᱱᱟᱜ ᱥᱟᱨᱮᱡ ᱫᱟᱠᱟ ᱠᱟᱱᱟ᱾ ᱫᱟᱜ ᱫᱩᱞ ᱠᱟᱛᱮ ᱯᱷᱨᱤᱡᱽ ᱨᱤᱧ ᱫᱚᱦᱚ ᱞᱮᱜᱼᱟ᱾ ᱟᱫᱚ ᱵᱟᱝ ᱫᱩᱞ, ᱜᱤᱰᱤ ᱠᱟᱛᱮ, ᱟᱨ ᱱᱚᱰᱮ ᱫᱚ ᱥᱮᱛᱟ ᱥᱩᱠᱨᱤ ᱵᱟᱹᱱᱩᱜ ᱠᱚᱣᱟ, ᱚᱠᱟᱨᱮᱢ ᱜᱤᱰᱤ ᱠᱟᱜᱼᱟ? ᱟᱫᱚ ᱱᱚᱜᱼᱚᱭ ᱱᱚᱣᱟ ᱜᱤᱧ ᱫᱚᱦᱚ ᱞᱮᱜᱼᱟ᱾ ᱱᱚᱜᱼᱚᱭ ᱜᱨᱮᱱᱰᱟᱨ ᱨᱤᱧ ᱵᱷᱚᱨᱟᱣᱮᱜᱼᱟ᱾ ᱫᱷᱤᱨᱤ ᱨᱮ ᱨᱤᱫ ᱛᱮᱫᱚ ᱥᱚᱢᱚᱭᱮ ᱦᱟᱛᱟᱣᱟ, ᱟᱫᱚ ᱚᱱᱟ ᱜᱨᱮᱱᱰᱟᱨ ᱨᱮ ᱦᱮᱱᱟᱜᱼᱟ, ᱜᱨᱮᱱᱰᱟᱨ ᱨᱮᱜᱤᱧ ᱜᱩᱸᱰᱟᱹᱭ ᱞᱟᱹᱜᱤᱫᱼᱟ᱾ ᱟᱫᱚ ᱱᱤᱛᱚᱜ ᱫᱚ ᱱᱚᱣᱟ ᱜᱤᱧ ᱜᱩᱸᱰᱟᱹ ᱟᱹᱜᱩ ᱞᱮᱜᱮ ᱦᱟᱯᱮ ᱛᱚᱵᱮ᱾ ᱟᱨ ᱱᱚᱜᱼᱚᱭ ᱤᱧ ᱜᱩᱸᱰᱟᱹ ᱟᱹᱜᱩ ᱠᱮᱜᱼᱟ, ᱧᱮᱞᱮᱜᱼᱟ ᱵᱚᱱ, ᱜᱩᱸᱰᱟᱹ ᱠᱟᱜ ᱟᱹᱧ᱾ ᱚᱱᱮ ᱚᱱᱠᱟᱧ ᱜᱩᱸᱰᱟᱹ ᱠᱮᱜᱼᱟ, ᱢᱟᱱᱮ ᱢᱤᱦᱤ ᱩᱛᱟᱹᱨ ᱟᱠᱟᱱᱟ᱾ ᱪᱟᱞᱟᱣᱟᱫ ᱟᱹᱧ, ᱢᱤᱫ ᱜᱷᱟᱹᱲᱤ ᱠᱷᱟᱱ ᱜᱮ, ᱱᱚᱣᱟ ᱫᱚ ᱫᱟᱜ ᱢᱟᱹᱲᱤ ᱠᱟᱱᱟ ᱛᱚ, ᱢᱤᱫ ᱜᱷᱟᱹᱲᱤ ᱠᱷᱟᱱ ᱜᱮ ᱦᱩᱭᱩᱜᱼᱟ᱾ ᱟᱨ ᱱᱚᱜᱼᱚᱭ ᱠᱚᱲᱦᱟᱧ ᱰᱷᱤᱯᱟᱹᱣ ᱠᱟᱫᱟ, ᱟᱨ ᱨᱚᱦᱚᱲ ᱠᱚᱲᱦᱟ ᱠᱟᱱᱟ, ᱥᱩᱱᱩᱢ ᱠᱚᱫᱚ ᱵᱟᱝᱟ, ᱡᱟᱦᱟᱱᱟᱜ ᱚᱱᱠᱟ ᱫᱚ ᱥᱩᱱᱩᱢ ᱠᱚ ᱵᱟᱹᱧ ᱞᱟᱜᱟᱣ ᱟᱠᱟᱫᱼᱟ, ᱨᱚᱦᱚᱲ ᱠᱚᱲᱦᱟ ᱨᱮᱜᱮ᱾ ᱟᱨ ᱱᱚᱣᱟ ᱨᱮ ᱠᱟᱹᱴᱤᱡ ᱠᱟᱞᱚ ᱡᱤᱨᱟᱹᱧ ᱟᱞᱟᱣ ᱧᱚᱜᱟ, ᱚᱱᱟ ᱨᱚᱦᱚᱲ ᱠᱚᱲᱦᱟ ᱨᱮ, ᱞᱚᱞᱚ ᱠᱚᱲᱦᱟ ᱨᱮ ᱠᱟᱞᱚ ᱡᱤᱨᱟᱹ ᱠᱟᱹᱴᱤᱡ ᱱᱟᱥᱮ ᱫᱷᱟᱨᱟᱧ ᱟᱞᱟᱣ ᱧᱚᱜᱟ᱾ ᱚᱱᱟ ᱠᱟᱞᱚ ᱡᱤᱨᱟᱹᱧ ᱞᱟᱜᱟᱣᱟᱜ ᱠᱟᱱᱟ᱾ ᱟᱫᱚ ᱚᱱᱠᱟ ᱫᱚ ᱡᱚᱣᱟᱱ ᱠᱚᱦᱚᱸ ᱞᱟᱜᱟᱣ ᱜᱟᱱᱚᱜ ᱜᱮᱭᱟ᱾ ᱟᱫᱚ ᱡᱚᱣᱟᱱ ᱠᱚᱫᱚ ᱵᱟᱹᱧ ᱞᱟᱜᱟᱣᱮᱫᱼᱟ, ᱤᱧ ᱫᱚ ᱠᱟᱞᱚ ᱡᱤᱨᱟᱹᱧ ᱞᱟᱜᱟᱣᱮᱫᱼᱟ᱾ ᱟᱨ ᱚᱱᱮ ᱡᱟᱦᱟᱸᱧ ᱜᱩᱸᱰᱟᱹ ᱟᱹᱜᱩ ᱠᱮᱜᱼᱟ ᱫᱟᱜ ᱢᱟᱹᱰᱤ, ᱚᱱᱟᱧ ᱫᱩᱞ ᱢᱮᱥᱟᱭᱮᱫᱼᱟ ᱚᱱᱟᱨᱮ᱾ ᱫᱩᱞ ᱢᱮᱥᱟ ᱠᱟᱛᱮ ᱟᱫᱚ ᱚᱱᱟᱧ ᱜᱷᱟᱱᱴᱟᱭᱟ᱾ ᱟᱫᱚ ᱫᱟᱹᱨᱭᱟᱹ ᱜᱮᱭᱟ ᱛᱚ, ᱰᱷᱮᱨ ᱫᱚ ᱵᱟᱹᱧ ᱫᱟᱜ ᱟᱠᱟᱣᱟᱜᱼᱟ᱾ ᱰᱷᱮᱨ ᱫᱟᱜ ᱞᱟᱜᱟᱣ ᱞᱮᱠᱷᱟᱱ ᱟᱹᱰᱤ ᱜᱷᱟᱹᱲᱤᱡ ᱜᱷᱟᱱᱴᱟ ᱦᱩᱭᱩᱜᱼᱟ, ᱚᱱᱟ ᱪᱤᱠᱟᱹ ᱟᱫᱚ ᱠᱚᱢ ᱫᱷᱟᱨᱟ ᱜᱮ ᱫᱟᱜ ᱫᱚᱧ ᱞᱟᱜᱟᱣ ᱟᱠᱟᱣᱟᱜᱼᱟ᱾ ᱟᱨ ᱠᱷᱟᱹᱞᱤ ᱜᱩᱸᱰᱟᱹᱜ ᱞᱮᱠᱟ ᱫᱟᱜ ᱤᱧ ᱞᱟᱜᱟᱣᱟᱜᱼᱟ᱾ ᱟᱨ ᱚᱱᱟᱧ ᱱᱤᱛᱚᱜ ᱫᱚᱧ ᱯᱟᱠᱟ᱾ ᱯᱟᱠ, ᱡᱟᱦᱟᱸ ᱫᱚ ᱡᱮᱢᱚᱱ ᱠᱤ ᱯᱤᱴᱷᱟᱹ ᱵᱚ ᱵᱮᱱᱟᱣ ᱫᱚ, ᱦᱚᱞᱚᱝ ᱠᱚᱵᱚ ᱯᱟᱠ ᱫᱚ, ᱜᱩᱲ ᱯᱤᱴᱷᱟᱹ, ᱪᱤᱱᱤ ᱯᱤᱴᱷᱟᱹ ᱵᱚ ᱵᱮᱱᱟᱣ ᱫᱚ, ᱚᱱᱠᱟ ᱱᱚᱣᱟ ᱦᱚᱸᱧ ᱯᱟᱠᱟ᱾ ᱟᱫᱚ ᱚᱱᱟ ᱜᱷᱟᱱᱴᱟ ᱜᱷᱟᱱᱴᱟ ᱛᱮᱜᱮ ᱱᱟᱦᱟᱜ ᱱᱤᱛᱚᱜ ᱤᱧ ᱫᱟᱹᱨᱭᱟᱹ ᱦᱚᱪᱚᱭᱟ᱾ ᱟᱨ ᱚᱱᱟ ᱫᱟᱜ ᱡᱟᱦᱟᱸ ᱢᱮᱱᱟᱜᱼᱟ, ᱫᱟᱜ ᱱᱟᱦᱟᱜ ᱞᱟᱜᱟᱣ ᱠᱟᱛᱮ ᱤᱧ ᱜᱩᱸᱰᱟᱹ ᱞᱮᱜᱼᱟ᱾ ᱟᱫᱚ ᱵᱩᱞᱩᱝ ᱠᱟᱹᱴᱤᱡ ᱤᱧ ᱞᱟᱜᱟᱣᱟᱜ ᱠᱟᱱᱟ ᱱᱤᱛᱚᱜ ᱫᱚ᱾ ᱠᱟᱹᱴᱤᱡ ᱠᱚᱢ ᱫᱷᱟᱨᱟ ᱵᱩᱞᱩᱝ, ᱟᱱᱫᱟᱡᱽ ᱢᱚᱛᱚ, ᱫᱚᱢᱮ ᱟᱫᱟ ᱞᱮᱠᱟ ᱫᱚ ᱵᱟᱝᱟ, ᱠᱟᱹᱡ ᱫᱷᱟᱨᱟ᱾ ᱟᱨ ᱱᱚᱣᱟ ᱜᱷᱟᱱᱴᱟ ᱜᱷᱟᱱᱴᱟ ᱛᱮᱜᱮ ᱚᱱᱟ ᱫᱟᱜ ᱦᱚᱸᱧ ᱟᱸᱡᱮᱫ ᱦᱚᱪᱚᱭᱟ᱾ ᱟᱨ ᱜᱷᱟᱱᱴᱟ ᱜᱷᱟᱱᱴᱟ ᱛᱮᱜᱮ ᱱᱚᱣᱟ ᱦᱚᱸ ᱫᱟᱹᱨᱭᱟᱹ ᱦᱚᱸ ᱫᱟᱹᱨᱭᱟᱹ, ᱮᱠᱫᱚᱢ ᱟᱴᱷᱟ ᱟᱴᱷᱟ ᱵᱷᱟᱵᱽ ᱦᱤᱡᱩᱜᱼᱟ ᱱᱟᱦᱟᱜ, ᱟᱴᱷᱟᱞᱳ ᱵᱷᱟᱵᱽ᱾ ᱟᱫᱚ ᱱᱚᱜᱼᱚᱭ ᱦᱩᱭᱮᱱᱟ, ᱱᱤᱛᱚᱜ ᱫᱚ ᱱᱚᱜᱼᱚᱭ ᱵᱚᱱ ᱧᱮᱞᱮᱜᱼᱟ, ᱚᱱᱮ ᱜᱷᱟᱱᱴᱟ ᱜᱷᱟᱱᱴᱟ ᱛᱮᱜᱮ ᱟᱫᱚ ᱚᱱᱟ ᱦᱚᱸ ᱟᱸᱡᱮᱫ ᱮᱱᱟ᱾ ᱟᱨ ᱜᱮᱥ ᱫᱚ ᱠᱚᱢ ᱧᱚᱜ ᱨᱮᱜᱮᱧ ᱫᱚᱦᱚ ᱟᱠᱟᱫᱼᱟ, ᱫᱚᱢᱮ ᱫᱚ ᱵᱟᱝᱟ, ᱵᱟᱠᱷᱟᱱ ᱫᱚ ᱞᱟᱴᱷᱟᱜᱼᱟ ᱠᱚᱲᱦᱟ ᱨᱮ᱾ ᱟᱫᱚ ᱦᱩᱭᱮᱱᱟ, ᱱᱤᱛᱚᱜ ᱫᱚ ᱠᱟᱹᱴᱤᱡ ᱤᱧ ᱨᱟᱲᱮᱡ ᱧᱚᱜ ᱦᱚᱪᱚᱭᱟ᱾ ᱟᱫᱚ ᱨᱟᱲᱮᱡ ᱮᱱᱟ, ᱱᱚᱜᱼᱚᱭ ᱢᱤᱫ ᱜᱷᱟᱹᱲᱤᱡ ᱯᱚᱨᱮ ᱨᱟᱲᱮᱡ ᱮᱱᱟ᱾ ᱟᱫᱚ ᱨᱟᱲᱮᱡ ᱮᱱᱟ, ᱱᱤᱛᱚᱜ ᱫᱚ ᱱᱚᱣᱟ ᱛᱷᱟᱹᱨᱤ ᱨᱮ ᱱᱚᱜᱼᱚᱭ ᱵᱮᱱᱟᱣ ᱞᱟᱹᱜᱤᱫ᱾ ᱱᱚᱣᱟ ᱫᱚ ᱛᱚᱣᱟ ᱯᱮᱠᱮᱴ ᱠᱟᱱᱟ, ᱫᱚᱦᱚ ᱞᱮᱫ ᱛᱟᱦᱮᱱᱤᱧ ᱟᱹᱨᱩᱵ ᱯᱷᱟᱨᱪᱟ ᱠᱟᱛᱮ᱾ ᱟᱨ ᱱᱚᱣᱟ ᱛᱚᱣᱟ ᱯᱮᱠᱮᱴ ᱨᱮᱜᱮ ᱱᱤᱛᱚᱜ ᱫᱚᱧ ᱵᱷᱚᱨᱟᱣᱟ᱾ ᱟᱨ ᱱᱚᱣᱟ ᱨᱮ ᱠᱟᱹᱴᱤᱡ ᱥᱩᱱᱩᱢᱤᱧ ᱡᱚᱫᱟᱜᱼᱟ, ᱟᱨ ᱛᱷᱟᱹᱨᱤ ᱨᱮᱦᱚᱸ ᱥᱩᱱᱩᱢ ᱠᱟᱹᱴᱤᱡ ᱤᱧ ᱞᱟᱜᱟᱣᱟᱜᱼᱟ, ᱡᱟᱛᱮ ᱟᱞᱚ ᱞᱟᱴᱷᱟᱜ ᱢᱟ, ᱟᱞᱜᱟᱛᱮ ᱪᱷᱟᱰᱟᱜ ᱢᱟ᱾ ᱚᱱᱟ ᱞᱟᱹᱜᱤᱫ ᱛᱮ ᱚᱱᱟ ᱨᱮᱦᱚᱸ ᱠᱟᱹᱴᱤᱡ ᱥᱩᱱᱩᱢᱤᱧ ᱢᱟᱠᱷᱟᱣᱟᱜᱼᱟ ᱛᱷᱟᱹᱨᱤ ᱨᱮᱦᱚᱸ ᱜᱚᱴᱟ᱾ ᱛᱤᱱ ᱢᱟᱨᱟᱝ ᱛᱤᱧ ᱵᱮᱱᱟᱣᱟ ᱜᱚᱴᱟ ᱵᱚᱞᱛᱮ ᱪᱮᱫ, ᱛᱤᱱ ᱢᱟᱨᱟᱝ ᱛᱮ ᱱᱟᱦᱟᱜ ᱤᱧ ᱵᱮᱱᱟᱣᱟ, ᱤᱱ ᱢᱟᱨᱟᱝ ᱛᱮ ᱥᱩᱱᱩᱢ ᱠᱟᱹᱴᱤᱡ ᱤᱧ ᱢᱟᱠᱷᱟᱣᱟᱜ ᱠᱟᱱᱟ᱾ ᱟᱨ ᱱᱚᱣᱟ ᱥᱩᱱᱩᱢ ᱢᱟᱠᱷᱟᱣ ᱠᱟᱛᱮ ᱟᱨ ᱱᱚᱣᱟ ᱛᱚᱣᱟ ᱯᱮᱠᱮᱴ ᱨᱮᱦᱚᱸ ᱠᱟᱹᱴᱤᱡ ᱥᱩᱱᱩᱢᱤᱧ ᱞᱟᱜᱟᱣᱟᱜᱼᱟ᱾ ᱟᱨ ᱵᱟᱠᱷᱟᱱ ᱦᱟᱸᱜ ᱚᱱᱟ ᱛᱚᱣᱟ ᱯᱮᱠᱮᱴ ᱨᱮᱜᱮ ᱡᱚᱛᱚ ᱱᱟᱦᱟᱜ ᱚᱨᱫᱷᱮᱠ ᱠᱷᱚᱱ ᱵᱮᱥᱤ ᱱᱟᱦᱟᱜ ᱞᱟᱴᱷᱟ ᱫᱚᱦᱚ ᱠᱚᱜᱼᱟ᱾ ᱚᱱᱟ ᱪᱤᱠᱟᱹ ᱟᱫᱚ ᱚᱱᱟ ᱨᱮᱦᱚᱸ ᱟᱞᱜᱟ ᱛᱮᱜᱮ ᱡᱟᱛᱮ ᱞᱮᱸᱡᱮᱨ ᱚᱰᱚᱠᱚᱜ ᱢᱟ, ᱚᱱᱠᱟ ᱞᱮᱠᱟ ᱫᱚ ᱥᱩᱱᱩᱢ ᱚᱱᱟ ᱠᱟᱹᱴᱤᱡ ᱤᱧ ᱡᱚᱫ ᱧᱚᱜᱟᱜ ᱠᱟᱱᱟ᱾ ᱟᱨ ᱡᱚᱫ ᱠᱟᱛᱮ ᱱᱤᱛᱚᱜ ᱫᱚ ᱱᱚᱣᱟᱧ ᱩᱞᱴᱟᱹᱣ ᱟᱹᱪᱩᱨᱟ᱾ ᱚᱱᱟ ᱵᱟᱦᱨᱮ ᱫᱷᱟᱨᱮ ᱩᱞᱴᱟᱹᱣ ᱠᱟᱛᱮ ᱜᱮ ᱱᱟᱦᱟᱜ ᱵᱷᱤᱛᱨᱤ ᱫᱷᱟᱨᱮ ᱡᱟᱦᱟᱸ ᱫᱷᱟᱨᱮᱧ ᱵᱷᱚᱨᱟᱣᱟ, ᱚᱱᱟ ᱫᱷᱟᱨᱮ ᱥᱩᱱᱩᱢ ᱫᱚᱧ ᱞᱟᱜᱟᱣ ᱟᱫᱟ᱾ ᱟᱨ ᱱᱚᱣᱟ ᱫᱷᱟᱨᱮᱧ ᱩᱞᱴᱟᱹᱣ ᱟᱹᱪᱩᱨᱟ, ᱚᱱᱠᱟ ᱩᱞᱴᱟᱹᱣ᱾ ᱟᱨ ᱯᱞᱟᱥᱴᱤᱠ, ᱵᱟᱡᱟᱨ ᱨᱮᱱᱟᱜ ᱯᱞᱟᱥᱴᱤᱠ ᱨᱮᱦᱚᱸ ᱵᱮᱱᱟᱣ ᱜᱟᱱᱚᱜᱼᱟ, ᱵᱳᱛᱚᱞ ᱨᱮᱦᱚᱸ ᱜᱟᱱ ᱫᱚ ᱜᱟᱱᱚᱜ ᱜᱮᱭᱟ᱾ ᱟᱫᱚ ᱤᱧ ᱫᱚ ᱥᱩᱵᱤᱫᱷᱟᱧ ᱵᱩᱡᱷᱟᱹᱣᱟ ᱱᱚᱣᱟ ᱯᱮᱠᱮᱴ ᱠᱚᱨᱮ ᱜᱮ᱾ ᱟᱨ ᱵᱳᱛᱚᱞ ᱠᱚᱛᱮ ᱫᱚ ᱚᱱᱟ ᱵᱷᱚᱨᱟᱣ ᱠᱟᱹᱴᱤᱡ ᱚᱥᱩᱵᱤᱫᱷᱟ ᱜᱤᱧ ᱵᱩᱡᱷᱟᱹᱣᱟ᱾ ᱱᱚᱣᱟ ᱛᱚ ᱫᱟᱹᱨᱭᱟᱹ ᱜᱮᱭᱟ, ᱵᱟᱝ ᱵᱚᱞᱚᱱ ᱞᱟᱹᱜᱤᱫᱚᱜᱼᱟ᱾ ᱟᱫᱚ ᱚᱱᱟ ᱪᱤᱠᱟᱹ ᱱᱚᱣᱟ ᱤᱭᱟᱹ ᱨᱮ ᱠᱷᱟᱱ ᱛᱚᱣᱟ ᱯᱮᱠᱮᱴ ᱠᱚ, ᱯᱞᱟᱥᱴᱤᱠ ᱠᱚᱫᱚ ᱢᱟᱨᱟᱝ ᱢᱚᱪᱟ ᱛᱟᱦᱮᱱᱟ ᱛᱚ, ᱚᱱᱟ ᱨᱮᱫᱚ ᱵᱷᱚᱨᱟᱣ ᱜᱟᱱᱚᱜᱼᱟ, ᱥᱩᱵᱤᱫᱷᱟᱜᱼᱟ᱾ ᱟᱫᱚ ᱱᱚᱜᱼᱚ ᱱᱚᱝᱠᱟ ᱜᱞᱟᱥ ᱨᱤᱧ ᱵᱟᱹᱭᱥᱟᱹᱣ ᱠᱮᱜᱼᱟ᱾ ᱱᱚᱜᱼᱚᱭ ᱜᱞᱟᱥ ᱨᱮ ᱵᱟᱹᱭᱥᱟᱹᱣ ᱠᱟᱛᱮ ᱚᱸᱰᱮᱧ ᱥᱟᱢᱵᱟᱣ ᱮᱫᱟ᱾ ᱟᱫᱚ ᱯᱮᱨᱮᱡ ᱮᱱᱟ᱾ ᱤᱱᱟᱹ ᱜᱮ ᱟᱨ ᱢᱤᱫ ᱫᱷᱟᱣ ᱟᱨ ᱪᱮᱛᱟᱱ ᱥᱮᱱ ᱫᱚ ᱯᱩᱴᱷᱩᱡ ᱚᱰᱚᱠᱚᱜᱼᱟ ᱛᱚ, ᱚᱱᱟ ᱪᱤᱠᱟᱹ ᱟᱫᱚ ᱚᱱᱟ ᱨᱚᱵᱟᱨ ᱛᱤᱧ ᱟᱠᱚᱴᱮᱜᱼᱟ᱾ ᱡᱟᱦᱟᱱᱟᱜ ᱛᱮᱜᱮ ᱱᱟᱦᱟᱜ ᱚᱱᱠᱟ ᱡᱟᱦᱟᱱᱟᱜ ᱫᱚ ᱪᱮᱫ ᱛᱮᱢ ᱟᱠᱚᱴᱟ, ᱟᱫᱚ ᱮᱱᱠᱷᱟᱱ ᱫᱚ ᱨᱚᱵᱟᱨ ᱛᱮᱜᱮ ᱚᱱᱟ ᱡᱟᱦᱟᱸ ᱢᱚᱪᱟ ᱛᱮᱫ ᱚᱱᱟ ᱫᱚᱧ ᱟᱠᱚᱴ ᱠᱮᱜᱼᱟ᱾ ᱟᱨ ᱚᱱᱟ ᱞᱟᱛᱟᱨ ᱥᱮᱱ ᱱᱟᱦᱟᱜ ᱱᱚᱰᱮᱧ ᱜᱮᱫ ᱧᱚᱜᱟ᱾ ᱚᱸᱰᱮ ᱜᱮᱫᱟᱹᱧ ᱠᱚᱸᱴ ᱴᱷᱮᱱ ᱠᱟᱹᱡ ᱫᱷᱟᱨᱟ, ᱦᱩᱰᱤᱧ ᱫᱷᱟᱨᱟ᱾ ᱫᱚᱢᱮ ᱢᱚᱴᱟ ᱜᱮᱫ ᱞᱮᱠᱷᱟᱱ ᱫᱚ ᱟᱹᱰᱤ ᱰᱷᱮᱨ ᱚᱰᱚᱠᱚᱜᱼᱟ᱾ ᱟᱫᱚ ᱚᱱᱟᱛᱮ ᱫᱚᱢᱮ ᱢᱚᱴᱟ ᱫᱚ ᱵᱟᱝᱟ, ᱦᱩᱰᱤᱧ ᱫᱷᱟᱨᱟ ᱜᱮᱫ ᱞᱮᱠᱷᱟᱱ ᱜᱮ ᱟᱹᱰᱤ ᱢᱟᱨᱟᱝᱚᱜᱼᱟ, ᱟᱡ ᱟᱡ ᱛᱮᱜᱮ ᱢᱟᱨᱟᱝ ᱤᱫᱤᱜᱼᱟ᱾ ᱟᱫᱚ ᱚᱱᱠᱟ ᱵᱮᱱᱟᱣ ᱮᱫᱟ᱾ ᱟᱫᱚ ᱟᱹᱰᱤ ᱨᱚᱠᱚᱢ ᱰᱤᱡᱟᱭᱤᱱ ᱱᱚᱣᱟ ᱫᱚ ᱵᱮᱱᱟᱣ ᱫᱚ ᱜᱟᱱᱚᱜ ᱜᱮᱭᱟ, ᱡᱟᱦᱟᱸᱭ ᱡᱟᱦᱟᱸ ᱞᱮᱠᱟ ᱥᱮᱯ ᱨᱮ ᱵᱮᱱᱟᱣ ᱥᱟᱱᱟᱣᱟ ᱵᱮᱱᱟᱣ ᱜᱟᱱᱚᱜ ᱜᱮᱭᱟ᱾ ᱟᱫᱚ ᱤᱧ ᱫᱚ ᱱᱚᱝᱠᱟ ᱡᱷᱤᱞᱟᱹᱯᱤ ᱞᱮᱠᱟ ᱥᱮᱯ ᱜᱤᱧ ᱵᱮᱱᱟᱣ ᱜᱮᱞᱟᱭᱮᱜᱼᱟ, ᱱᱚᱝᱠᱟ ᱦᱚᱧ ᱮᱴᱟᱜ ᱞᱮᱠᱟ ᱦᱚᱧ ᱵᱮᱱᱟᱣ ᱜᱮᱭᱟ᱾ ᱟᱫᱚ ᱛᱮᱦᱮᱧ ᱫᱚ ᱱᱚᱝᱠᱟ ᱜᱤᱧ ᱵᱮᱱᱟᱣ ᱜᱮᱞᱟᱭᱮᱜᱼᱟ, ᱫᱮᱠᱷᱤ ᱪᱮᱫᱠᱟ ᱜᱟᱱᱚᱜ ᱠᱟᱱ ᱛᱤᱧᱟᱹ, ᱛᱤᱱᱟᱹᱜ ᱤᱧ ᱜᱟᱱᱮᱜᱼᱟ᱾ ᱚᱱᱟᱛᱮ ᱡᱷᱤᱞᱟᱹᱯᱤ ᱥᱮᱯ ᱜᱮ ᱛᱮᱦᱮᱧ ᱫᱚ ᱚᱱᱠᱟ ᱜᱤᱧ ᱵᱮᱱᱟᱣ ᱜᱮᱞᱟᱭᱮᱜᱼᱟ᱾ ᱟᱨ ᱚᱱᱟ ᱪᱮᱛᱟᱱ ᱥᱮᱱ ᱠᱟᱹᱴᱤᱡ ᱞᱤᱱ ᱦᱩᱭᱩᱜᱼᱟ, ᱵᱟᱠᱷᱟᱱ ᱫᱚ ᱚᱱᱠᱟ ᱪᱮᱦᱨᱟ ᱵᱟᱭ ᱚᱰᱚᱠᱚᱜᱼᱟ, ᱟᱡ ᱛᱮᱫᱚ ᱵᱟᱭ ᱚᱰᱚᱠᱚᱜᱼᱟ᱾ ᱟᱫᱚ ᱱᱚᱝᱠᱟ ᱵᱮᱱᱟᱣ ᱫᱚ ᱜᱟᱱ ᱫᱚ ᱜᱟᱱᱚᱜ ᱜᱮᱭᱟ, ᱵᱮᱱᱟᱣ ᱞᱮᱠᱷᱟᱱ ᱫᱚ, ᱪᱮᱥᱴᱟ ᱞᱮᱠᱷᱟᱱ ᱫᱚ᱾ ᱡᱟ ᱦᱚᱧ ᱵᱮᱱᱟᱣ ᱵᱟᱲᱟ ᱟᱠᱟᱫ ᱜᱮᱭᱟ ᱟᱹᱰᱤ ᱫᱷᱟᱣ, ᱤᱧ ᱫᱚ ᱱᱚᱝᱠᱟ ᱵᱟᱥᱠᱮ ᱫᱟᱠᱟ ᱠᱚ ᱵᱟᱹᱧ ᱜᱤᱰᱤ ᱠᱟᱜᱼᱟ᱾ ᱟᱫᱚ ᱤᱧ ᱞᱟᱹᱭᱟ, ᱡᱚᱢ ᱢᱟ ᱵᱟᱞᱮ ᱡᱚᱢ ᱜᱮᱭᱟ ᱵᱟᱥᱠᱮ ᱫᱟᱠᱟ ᱢᱟ, ᱛᱟᱦᱚᱞᱮ ᱡᱟᱦᱟᱸ ᱞᱮᱠᱟᱱᱟᱜ ᱡᱟᱦᱟᱱᱟᱜ ᱜᱮ ᱵᱮᱱᱟᱣ ᱠᱟᱛᱮ ᱡᱚᱢ ᱦᱩᱭᱩᱜᱼᱟ᱾ ᱟᱫᱚ ᱚᱱᱟ ᱪᱤᱠᱟᱹ ᱟᱫᱚᱧ ᱵᱮᱱᱟᱣ ᱜᱮᱭᱟ ᱡᱟ ᱦᱚᱸ᱾ ᱟᱨ ᱱᱚᱣᱟ ᱫᱚ ᱥᱤᱛᱩᱝ ᱨᱮ ᱟᱫᱚ ᱛᱟᱥᱮ ᱨᱚᱦᱚᱲ ᱦᱩᱭᱩᱜᱼᱟ᱾ ᱤᱭᱟᱹ ᱨᱮᱫᱚ, ᱚᱲᱟᱜ ᱨᱮᱫᱚ ᱵᱟᱝ ᱚᱱᱠᱟ ᱪᱮᱦᱨᱟ ᱨᱚᱦᱚᱲᱚᱜᱼᱟ᱾ ᱟᱫᱚ ᱱᱤᱛᱚᱜ ᱫᱚ ᱨᱚᱦᱚᱲ ᱠᱟᱜ ᱟᱹᱧ, ᱨᱚᱦᱚᱲ ᱠᱟᱛᱮᱧ ᱟᱹᱜᱩ ᱠᱟᱜᱼᱟ᱾ ᱟᱫᱚ ᱜᱮ ᱱᱟᱦᱟᱜ ᱤᱧ ᱵᱷᱟᱡᱟᱭ ᱞᱟᱹᱜᱤᱫ᱾ ᱱᱚᱜᱼᱚᱭ ᱥᱩᱱᱩᱢ ᱟᱫᱚ ᱠᱚᱲᱦᱟᱧ ᱫᱷᱤᱯᱟᱹᱣ ᱠᱮᱜᱼᱟ, ᱠᱚᱲᱦᱟ ᱫᱷᱤᱯᱟᱹᱣ ᱠᱟᱛᱮ ᱥᱩᱱᱩᱢ ᱱᱚᱜᱼᱚ ᱱᱚᱝᱠᱟ ᱨᱚᱦᱚᱲ ᱟᱠᱟᱱᱟ᱾ ᱱᱚᱜᱼᱚᱭ ᱵᱚ ᱧᱮᱞ ᱧᱟᱢᱮᱫ ᱫᱚ, ᱱᱚᱜᱼᱚ ᱱᱚᱝᱠᱟᱧ ᱨᱚᱦᱚᱲ ᱟᱹᱜᱩ ᱠᱮᱜᱼᱟ᱾ ᱩᱱᱟᱹᱜ ᱢᱟᱨᱟᱝ ᱢᱟᱨᱟᱝ ᱛᱟᱦᱮᱸ ᱠᱟᱱᱟ, ᱨᱚᱦᱚᱲ ᱛᱮᱫᱚ ᱮᱠᱫᱚᱢ ᱡᱚᱠᱱᱮ ᱡᱚᱠᱱᱮᱭᱮᱱᱟ, ᱠᱟᱹᱡ ᱠᱟᱹᱡ ᱧᱮᱞᱚᱜ ᱠᱟᱱᱟ, ᱟᱹᱰᱤ ᱠᱟᱹᱴᱤᱡ ᱠᱟᱹᱴᱤᱡ᱾ ᱟᱨ ᱥᱩᱱᱩᱢ ᱚᱱᱮ ᱞᱚᱞᱚᱜ ᱠᱟᱱᱟ, ᱞᱚᱞᱚ ᱞᱮᱱᱠᱷᱟᱱ ᱦᱟᱸᱜ ᱟᱫᱚ ᱵᱷᱟᱡᱟᱭᱟᱵᱚᱱ, ᱵᱷᱟᱡᱟ ᱠᱟᱛᱮ ᱵᱚᱱ ᱡᱚᱢᱟ᱾ ᱟᱫᱚ ᱪᱮᱦᱨᱟ ᱜᱮ ᱥᱤᱵᱤᱞ ᱵᱩᱡᱷᱟᱹᱜᱼᱟ᱾ ᱟᱯᱮ ᱦᱚᱸ ᱱᱚᱝᱠᱟ ᱵᱮᱱᱟᱣ ᱛᱟᱵᱚᱱ ᱯᱮ, ᱵᱮᱱᱟᱣ ᱠᱟᱛᱮ ᱡᱚᱢ ᱜᱮᱞᱟᱭ ᱯᱮ᱾ ᱱᱚᱜᱼᱚᱭ ᱵᱚᱱ ᱧᱮᱞ ᱧᱟᱢᱮᱫᱼᱟ ᱪᱮᱫᱠᱟ ᱨᱚᱦᱚᱲ ᱟᱠᱟᱱᱟ ᱚᱱᱮ᱾ ᱟᱫᱚ ᱯᱟᱯᱚᱲ ᱞᱮᱠᱟ ᱜᱮ ᱨᱚᱦᱚᱲ ᱟᱠᱟᱱᱟ, ᱯᱟᱯᱚᱲ ᱦᱚᱸ ᱱᱚᱝᱠᱟ ᱜᱮᱠᱚ ᱵᱮᱱᱟᱣᱟ᱾ ᱟᱫᱚ ᱟᱵᱚ ᱫᱚ ᱢᱮᱦᱱᱚᱛ ᱠᱚ ᱠᱟᱹᱴᱤᱡ ᱵᱚ ᱵᱟᱵᱚ ᱫᱟᱲᱮᱭᱟᱜᱼᱟ, ᱩᱱᱟᱹᱜ ᱥᱚᱢᱚᱭ ᱠᱚ ᱛᱟᱵᱚ ᱚᱵᱷᱟᱵᱽ ᱜᱮᱭᱟ, ᱵᱟᱵᱚ ᱵᱮᱱᱟᱣᱟ, ᱵᱟᱠᱷᱟᱱ ᱫᱚ ᱱᱚᱝᱠᱟ ᱜᱮ ᱯᱟᱯᱚᱲ ᱠᱚᱦᱚᱸ ᱵᱮᱱᱟᱣ ᱞᱮᱠᱷᱟᱱ ᱫᱚ ᱵᱮᱱᱟᱜ ᱜᱮᱭᱟ᱾ ᱟᱨ ᱡᱟᱦᱟᱸ ᱛᱤᱥ ᱟᱹᱜᱩ ᱦᱩᱭᱩᱜᱼᱟ, ᱯᱟᱯᱚᱲ ᱦᱚᱸ ᱵᱮᱱᱟᱣ ᱦᱩᱭᱩᱜᱼᱟ᱾ ᱟᱫᱚ ᱥᱩᱱᱩᱢ ᱨᱮ ᱠᱟᱹᱴᱤᱡ ᱵᱷᱟᱡᱟ ᱦᱩᱭᱩᱜ ᱠᱟᱱᱟ, ᱱᱤᱛᱚᱜ ᱫᱚ ᱞᱚᱞᱚ ᱠᱟᱱᱟ᱾ ᱟᱨ ᱱᱚᱣᱟ ᱫᱚ ᱵᱷᱟᱡᱟ ᱫᱚ ᱥᱚᱢᱚᱭ ᱦᱚᱸ ᱵᱟᱭ ᱦᱟᱛᱟᱣᱟ, ᱠᱷᱟᱸᱡᱚ ᱠᱟᱜ ᱠᱷᱟᱱ ᱥᱚᱸᱜᱮ ᱜᱮ ᱯᱷᱩᱞᱟᱹᱣ ᱨᱟᱠᱟᱵᱚᱜᱼᱟ ᱢᱟᱨᱟᱝ ᱢᱟᱨᱟᱝ᱾ ᱱᱚᱜᱼᱚᱭ ᱠᱟᱹᱴᱤᱡ ᱠᱟᱹᱴᱤᱡ ᱱᱟᱦᱟᱜ ᱧᱮᱞᱮᱫᱼᱟ ᱵᱚᱱ ᱠᱷᱟᱸᱡᱚᱭᱮᱫᱟᱹᱧ, ᱛᱤᱱᱟᱹᱜ ᱢᱟᱨᱟᱝ ᱢᱟᱨᱟᱝ ᱯᱷᱩᱞᱟᱹᱣ ᱨᱟᱠᱟᱵᱚᱜ ᱠᱟᱱᱟ᱾ ᱟᱨ ᱢᱤᱫ ᱜᱷᱟᱹᱲᱤᱡ ᱨᱮ, ᱟᱹᱰᱤ ᱜᱷᱟᱹᱲᱤᱡ ᱛᱮᱠᱷᱟᱱ ᱫᱚ ᱟᱫᱚ ᱱᱚᱣᱟ ᱟᱨᱦᱚᱸ ᱨᱚᱸᱜᱚᱜᱼᱟ᱾ ᱟᱫᱚ ᱥᱩᱱᱩᱢ ᱦᱚᱸ ᱫᱚᱢᱮ ᱞᱚᱞᱚ ᱫᱚ ᱵᱟᱭ ᱜᱟᱱᱚᱜᱼᱟ, ᱦᱟᱞᱠᱟ ᱞᱚᱞᱚ᱾ ᱟᱫᱚ ᱠᱟᱹᱴᱤᱡ ᱞᱚᱞᱚ ᱧᱚᱜ ᱮᱱ ᱜᱮᱭᱟ ᱥᱩᱱᱩᱢ ᱫᱚ ᱦᱟᱸᱜ ᱱᱚᱜᱼᱚᱭ᱾ ᱟᱨ ᱥᱚᱸᱜᱮ ᱜᱮ ᱱᱚᱣᱟ ᱫᱚ ᱦᱩᱭᱩᱜᱼᱟ ᱢᱤᱫ ᱜᱷᱟᱹᱲᱤᱡ ᱨᱮ᱾ ᱟᱨ ᱟᱹᱰᱤ ᱵᱮᱥ ᱵᱩᱡᱷᱟᱹᱜᱼᱟ᱾ ᱟᱯᱮ ᱱᱚᱝᱠᱟ ᱵᱮᱱᱟᱣ ᱛᱟᱵᱚᱱ ᱯᱮ, ᱵᱮᱱᱟᱣ ᱠᱟᱛᱮ ᱡᱚᱢ ᱜᱮᱞᱟᱭ ᱛᱟᱵᱚᱱ ᱯᱮ᱾ ᱟᱨ ᱡᱚᱢ ᱠᱟᱛᱮ ᱠᱚᱢᱮᱱᱴ ᱛᱟᱵᱚᱱ ᱯᱮ, ᱪᱮᱫ ᱞᱮᱠᱟ ᱵᱩᱡᱷᱟᱹᱜᱼᱟ᱾ ᱤᱧ ᱢᱟ ᱱᱟᱦᱟᱜ ᱤᱧ ᱞᱟᱹᱭᱮᱫ ᱜᱮᱭᱟ, ᱟᱞᱮ ᱫᱚᱞᱮ ᱡᱚᱢ ᱜᱮᱭᱟ, ᱡᱟᱣ ᱦᱚᱸᱧ ᱵᱮᱱᱟᱣ ᱵᱟᱲᱟᱭ ᱜᱮᱭᱟ, ᱚᱱᱟ ᱪᱤᱠᱟᱹᱧ ᱞᱟᱹᱭᱫᱟ ᱤᱧ ᱫᱚ ᱱᱟᱦᱟᱜ᱾ ᱟᱫᱚ ᱡᱟᱦᱟᱸᱭ ᱠᱚ ᱵᱟᱯᱮ ᱵᱮᱱᱟᱣ ᱟᱠᱟᱫ ᱠᱷᱟᱱ, ᱟᱯᱮ ᱵᱮᱱᱟᱣ ᱛᱟᱵᱚᱱ ᱯᱮ, ᱵᱮᱱᱟᱣ ᱠᱟᱛᱮ ᱡᱚᱢ ᱯᱮ, ᱛᱟᱦᱚᱞᱮ ᱠᱷᱟᱱ ᱱᱟᱦᱟᱜ ᱯᱮ ᱴᱷᱤᱠᱟᱹᱭᱟ ᱛᱤᱱᱟᱹᱜ ᱵᱮᱥ ᱵᱩᱡᱷᱟᱹᱜᱼᱟ᱾ ᱪᱮᱫᱟᱜ ᱫᱟᱠᱟ ᱵᱚ ᱜᱤᱲᱤ ᱠᱟᱜᱼᱟ, ᱵᱟᱥᱠᱮ ᱫᱟᱠᱟ ᱥᱮ ᱥᱟᱨᱮᱡ ᱫᱟᱠᱟ ᱠᱚᱵᱚ ᱜᱤᱲᱤ ᱠᱟᱜᱼᱟ, ᱚᱱᱟ ᱫᱚ ᱥᱚᱸᱜᱮ ᱥᱚᱝ ᱦᱚᱸ ᱜᱟᱱᱚᱜ ᱜᱮᱭᱟ᱾ ᱟᱫᱚ ᱵᱷᱟᱯ ᱵᱷᱟᱡᱟ ᱫᱚ ᱦᱩᱭᱮᱱᱟ, ᱱᱚᱜᱼᱚᱭ ᱪᱟ ᱦᱚᱸ ᱦᱩᱭ ᱟᱠᱟᱱᱟ, ᱪᱟ ᱦᱚᱸᱧ ᱵᱮᱱᱟᱣ ᱟᱠᱟᱫᱟ᱾ ᱟᱫᱚ ᱱᱤᱛᱚᱜ ᱫᱚ ᱪᱟ ᱥᱟᱞᱟᱜ ᱡᱚᱢ ᱦᱩᱭᱩᱜᱼᱟ᱾ ᱱᱚᱜᱼᱚ ᱱᱚᱝᱠᱟ ᱪᱟᱧ ᱵᱮᱱᱟᱣᱟ, ᱦᱮᱰᱮᱡ ᱫᱚ ᱵᱟᱹᱧ ᱦᱮᱰᱮᱡᱟ, ᱞᱚᱞᱚ ᱫᱟᱜ ᱨᱤᱧ ᱡᱚᱵᱮᱭᱟ᱾ ᱟᱨ ᱱᱚᱣᱟ ᱫᱚ ᱵᱮᱴᱟ ᱵᱟᱠᱷᱨᱟ, ᱵᱮᱴᱟᱭ ᱡᱚᱢᱟ ᱱᱟᱦᱟᱜ, ᱩᱱᱤ ᱫᱚ ᱦᱟᱱᱛᱮ ᱨᱮᱜᱮ ᱡᱚᱢᱟᱭ ᱰᱷᱮᱨ, ᱱᱚᱛᱮ ᱨᱮᱫᱚ ᱵᱟᱭ ᱡᱚᱢ ᱞᱟᱹᱜᱤᱫᱚᱜᱼᱟ᱾ ᱟᱨ ᱱᱚᱛᱮ ᱫᱚ ᱟᱹᱞᱤᱧ ᱜᱮ ᱱᱟᱦᱟᱜ ᱵᱮᱴᱟ ᱟᱡ ᱵᱟ ᱛᱟᱹᱞᱤᱧ ᱞᱤᱧ ᱡᱚᱢ ᱞᱟᱹᱜᱤᱫᱼᱟ᱾ ᱱᱚᱰᱮ ᱪᱟ ᱞᱤᱧ ᱧᱩᱭᱟ᱾ ᱟᱨ ᱱᱚᱣᱟ ᱫᱚ ᱱᱤᱛᱚᱜ ᱫᱚ ᱛᱟᱨᱟᱥᱤᱧ ᱵᱮᱲᱟ ᱠᱟᱱᱟ᱾ ᱟᱨ ᱵᱮᱴᱟ ᱟᱡ ᱵᱟᱧ ᱠᱩᱞᱤᱭᱮ ᱠᱟᱱᱟ, "ᱪᱮᱫ ᱞᱮᱠᱟᱢ ᱵᱩᱡᱷᱟᱹᱣᱮᱫᱟ?" ᱟᱫᱚ ᱩᱱᱤ ᱫᱚ ᱞᱟᱸᱫᱟᱭᱮᱫᱟ, ᱞᱟᱹᱭ ᱫᱚ ᱵᱟᱭ ᱞᱟᱹᱭᱮᱫ ᱛᱮ ᱞᱟᱸᱫᱟᱭᱮᱫᱟᱭ᱾ ᱟᱨ ᱡᱟᱣ ᱦᱚᱸ ᱡᱚᱢ ᱜᱮᱭᱟᱞᱤᱧ ᱛᱚ᱾ ᱟᱨ ᱟᱹᱰᱤ ᱵᱮᱥ ᱜᱮ ᱵᱩᱡᱷᱟᱹᱜᱼᱟ᱾ ᱥᱤᱢ ᱥᱩᱠᱨᱤ ᱠᱚᱵᱚ ᱮᱢᱟ ᱠᱚᱣᱟ, ᱥᱮᱛᱟ ᱠᱚᱵᱚ ᱟᱹᱥᱩᱞ ᱟᱠᱟᱫ ᱠᱚᱣᱟ, ᱩᱱᱠᱩ ᱠᱚᱦᱚᱸ ᱵᱚ ᱮᱢᱟ ᱠᱚᱣᱟ᱾ ᱚᱱᱟᱛᱮ ᱵᱟᱥᱠᱮ ᱫᱟᱠᱟ ᱵᱟᱵᱚ ᱜᱤᱰᱤ ᱠᱟᱜᱼᱟ᱾ ᱠᱤᱱᱛᱩ ᱵᱟᱡᱟᱨ ᱨᱮᱫᱚ ᱟᱫᱚ ᱵᱟᱥᱠᱮ ᱫᱟᱠᱟ ᱫᱚ ᱵᱟᱵᱚ ᱡᱚᱢᱟ᱾ ᱟᱨ ᱟᱹᱰᱤ ᱦᱚᱲ ᱫᱚᱵᱚ ᱡᱚᱢ ᱜᱮᱭᱟ ᱞᱚᱞᱚ ᱠᱟᱛᱮ, ᱟᱨ ᱟᱹᱰᱤ ᱦᱚᱲ ᱫᱚ ᱵᱟᱵᱚ ᱡᱚᱢ ᱜᱮᱭᱟ᱾ ᱮᱱᱠᱷᱟᱱ ᱫᱚᱵᱚ ᱜᱤᱰᱤᱭᱟ᱾ ᱟᱨ ᱪᱮᱫᱟᱜ ᱵᱚ ᱜᱤᱰᱤ ᱠᱟᱜᱼᱟ? ᱢᱤᱫᱴᱟᱝ ᱛᱤᱱᱟᱹᱜ ᱢᱮᱦᱱᱚᱛ ᱠᱟᱛᱮ ᱨᱳᱡᱽᱜᱟᱨ ᱟᱹᱜᱩ ᱟᱵᱚᱱᱟ ᱠᱚ, ᱚᱱᱟ ᱨᱳᱡᱽᱜᱟᱨ ᱟᱹᱜᱩ ᱟᱵᱚᱱᱟ ᱠᱚ, ᱚᱱᱟᱛᱮ ᱡᱚᱢ ᱟᱵᱚ, ᱟᱨ ᱡᱩᱫᱤ ᱵᱚ ᱚᱱᱠᱟ ᱵᱚ ᱚᱯᱚᱪᱚᱭᱟ, ᱮᱱᱠᱷᱟᱱ ᱫᱚ ᱵᱮᱥ ᱫᱚ ᱵᱟᱭ ᱵᱩᱡᱷᱟᱹᱜᱼᱟ ᱥᱮ᱾ ᱟᱫᱚ ᱡᱚᱢ ᱠᱟᱜ ᱠᱷᱟᱱ ᱜᱮ ᱵᱷᱟᱜᱮᱭᱟ, ᱡᱟᱦᱟᱸ ᱞᱮᱠᱟ ᱵᱮᱱᱟᱣ ᱠᱟᱛᱮ᱾ ᱛᱤᱱᱟᱹᱜ ᱨᱳᱡᱽ ᱥᱟᱨᱮᱡ ᱠᱟᱱᱟ ᱟᱨ ᱡᱚᱢ ᱨᱮᱦᱚᱸ ᱵᱷᱟᱜᱮ ᱵᱩᱡᱷᱟᱹᱜ ᱠᱟᱱᱟ᱾ ᱟᱞᱮ ᱫᱚ ᱡᱚᱛᱚ ᱦᱚᱲ ᱜᱮᱞᱮ ᱡᱚᱢᱟ, ᱡᱚᱛᱚ ᱵᱮᱱᱟᱣ ᱞᱮᱠᱷᱟᱱᱤᱧ ᱡᱚᱛᱚ ᱦᱚᱲ ᱜᱮ᱾ ᱟᱨ ᱚᱱᱠᱟ ᱫᱚ ᱵᱤᱥᱠᱩᱴ ᱠᱚᱵᱚ ᱡᱚᱢᱟ, ᱟᱫᱚ ᱱᱚᱣᱟ ᱦᱚᱸ ᱵᱤᱥᱠᱩᱴ ᱞᱮᱠᱟᱜᱮ᱾ ᱯᱟᱯᱚᱲ ᱢᱟᱠᱚ ᱡᱚᱢ ᱜᱮᱭᱟ ᱪᱟ ᱥᱟᱞᱟᱜ ᱠᱚ, ᱪᱟ ᱧᱩ ᱥᱚᱢᱚᱭ ᱯᱟᱯᱚᱲ ᱫᱚᱠᱚ ᱡᱚᱢ ᱜᱮᱭᱟ᱾ ᱤᱧ ᱫᱚ ᱯᱟᱯᱚᱲ, ᱱᱚᱣᱟ ᱫᱚ ᱪᱟ ᱥᱟᱞᱟᱜ ᱵᱤᱥᱠᱩᱴ ᱵᱟᱝ ᱠᱟᱛᱮ ᱱᱚᱣᱟ ᱯᱟᱯᱚᱲ ᱜᱮᱞᱤᱧ ᱡᱚᱢᱮᱜᱼᱟ ᱟᱹᱞᱤᱧ᱾ ᱟᱨ ᱵᱮᱴᱟ ᱦᱚᱸᱭ ᱡᱚᱢᱮᱜᱼᱟ᱾ ᱟᱨ ᱵᱷᱤᱰᱤᱭᱳ ᱪᱮᱫ ᱞᱮᱠᱟ ᱯᱮ ᱧᱮᱞᱮᱫ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱤᱧᱟᱹᱜ ᱪᱮᱱᱮᱞ ᱨᱮᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱥᱩᱨ ᱨᱮᱱᱟᱜ ᱜᱷᱩᱱᱴᱤ ᱵᱚᱴᱚᱱ ᱦᱚᱸ ᱚᱛᱟ ᱛᱚᱨᱟᱭ ᱛᱟᱵᱚᱱ ᱯᱮ, ᱤᱱᱟᱹᱠᱷᱟᱱ ᱡᱟᱦᱟᱸ ᱜᱮ ᱤᱧ ᱱᱟᱣᱟ ᱵᱷᱤᱰᱤᱭᱳᱧ ᱟᱯᱞᱳᱰᱟ, ᱡᱚᱛᱚ ᱠᱷᱚᱱ ᱢᱟᱲᱟᱝ ᱟᱯᱮ ᱴᱷᱮᱱ ᱥᱮᱴᱮᱨᱚᱜᱼᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱱ ᱡᱷᱟᱹᱞ ᱜᱮ ᱛᱟᱵᱚᱱᱟ, ᱱᱚᱰᱮ ᱜᱮᱵᱚᱱ ᱢᱩᱪᱟᱹᱫᱮᱜᱼᱟ᱾ ᱥᱟᱱᱟᱢ ᱠᱚᱜᱮ ᱫᱚᱦᱲᱟ ᱛᱮ ᱡᱚᱦᱟᱨ᱾